ᱱᱩᱭ ᱫᱨᱚᱯᱚᱫᱤ ᱢᱩᱨᱢᱩ, ᱡᱟᱦᱟᱸ ᱫᱚ ᱡᱷᱟᱲᱠᱷᱚᱸᱰ ᱨᱮ ᱨᱟᱡᱽᱯᱟᱞ ᱦᱚᱸᱭ ᱛᱟᱦᱮᱸ ᱠᱟᱱᱟ, ᱥᱟᱶᱛᱮ ᱡᱮᱞᱟ ᱯᱚᱨᱤᱥᱚᱫ ᱮ ᱛᱟᱦᱮᱸ ᱠᱟᱱᱟ, ᱟᱨᱦᱚᱸ ᱮᱢᱮᱞᱮ ᱦᱚᱸᱭ ᱛᱟᱦᱮᱸ ᱠᱟᱱᱟ᱾ ᱟᱫᱚ ᱱᱚᱝᱠᱟ ᱠᱟᱛᱮ ᱱᱩᱭᱟᱭ ᱠᱟᱹᱢᱤ ᱟᱹᱜᱩ ᱟᱠᱟᱫᱼᱟ, ᱢᱮᱱᱠᱷᱟᱱ ᱛᱤᱦᱤᱧ ᱱᱩᱭ ᱱᱚᱝᱠᱟ ᱠᱚ ᱢᱮᱛᱟᱭ ᱠᱟᱱᱟ ᱡᱮ ᱱᱩᱭᱟᱜ ᱢᱟᱹᱱ ᱵᱟᱹᱱᱩᱜ ᱛᱟᱭᱟ, ᱥᱮ ᱱᱚᱣᱟ ᱨᱮᱱᱟᱜ ᱫᱩᱲᱩᱵ ᱨᱮᱱᱟᱜ, ᱱᱚᱣᱟ ᱨᱟᱥᱴᱨᱚᱯᱚᱛᱤ ᱦᱩᱭᱩᱜ ᱨᱮᱱᱟᱜ ᱡᱳᱜᱽᱜᱚᱛᱟ ᱵᱟᱹᱱᱩᱜ ᱛᱟᱭᱟ, ᱜᱮᱭᱟᱱ ᱵᱟᱹᱱᱩᱜ ᱛᱟᱭᱟ, ᱱᱚᱜᱼᱚ ᱱᱚᱝᱠᱟᱱᱟᱜ ᱠᱟᱛᱷᱟ ᱠᱚ ᱞᱟᱹᱭ ᱥᱚᱫᱚᱨ ᱠᱟᱜᱼᱟ᱾ ᱟᱯᱮᱧ ᱞᱟᱹᱭᱟᱫ ᱯᱮ ᱛᱟᱦᱮᱱᱟ ᱱᱚᱣᱟ ᱞᱟᱦᱟ ᱨᱮᱱᱟᱜ ᱵᱷᱤᱰᱤᱭᱳ ᱨᱮ ᱡᱮ ᱫᱨᱚᱯᱚᱫᱤ ᱢᱩᱨᱢᱩ ᱮᱱᱰᱤᱮ ᱨᱮᱱ ᱠᱮᱱᱰᱤᱰᱮᱴ ᱮ ᱦᱩᱭ ᱠᱟᱱᱟ, ᱟᱨ ᱱᱚᱣᱟ ᱠᱮᱱᱰᱤᱰᱮᱴ ᱮ ᱦᱩᱭ ᱠᱟᱱᱟ ᱢᱟᱱᱮ ᱱᱩᱭ ᱨᱟᱥᱴᱨᱚᱯᱚᱛᱤ ᱦᱩᱭᱩᱜᱼᱟ, ᱪᱮᱫᱟᱜ ᱡᱮ ᱵᱤᱡᱮᱯᱤ ᱯᱟᱦᱴᱟ ᱠᱷᱚᱱ ᱱᱩᱭ ᱫᱚᱠᱚ ᱮᱱᱰᱤᱮ ᱠᱮᱱᱰᱤᱰᱮᱴ ᱠᱚ ᱵᱮᱱᱟᱣ ᱠᱟᱫᱮᱭᱟ ᱟᱨ ᱵᱤᱡᱮᱯᱤ ᱡᱟᱹᱥᱛᱤ ᱵᱷᱳᱴ ᱢᱮᱱᱟᱜ ᱛᱟᱭᱟ᱾ ᱛᱚᱵᱮ ᱱᱤᱛᱚᱜ ᱱᱚᱜᱼᱚᱭ ᱡᱮ ᱱᱩᱭ ᱮᱱᱰᱤᱮ ᱨᱮᱱ ᱠᱮᱱᱰᱤᱰᱮᱴ ᱥᱮ ᱨᱟᱥᱴᱨᱚᱯᱚᱛᱤ ᱦᱩᱭᱩᱜ ᱞᱟᱹᱜᱤᱫ ᱱᱚᱣᱟ ᱨᱮ ᱟᱹᱰᱤ ᱠᱟᱡᱟᱠ ᱟᱹᱲᱤᱥ ᱠᱚ ᱩᱫᱩᱜ ᱟᱠᱟᱫᱟ ᱥᱮ ᱠᱚ ᱟᱹᱲᱤᱥᱚᱜ ᱠᱟᱱᱟ ᱪᱷᱟᱹᱛᱤᱠ ᱡᱟᱹᱛᱤ, ᱱᱚᱝᱠᱟ ᱠᱚ ᱢᱮᱱ ᱥᱚᱫᱚᱨ ᱟᱠᱟᱫᱟ᱾ ᱵᱟᱝᱢᱟ ᱱᱩᱠᱩ ᱫᱤᱠᱩ ᱦᱚᱯᱚᱱ ᱠᱚ ᱢᱮᱢᱮᱱ ᱠᱟᱱᱟ ᱡᱮ ᱱᱩᱭ ᱫᱨᱚᱯᱚᱫᱤ ᱢᱩᱨᱢᱩ ᱱᱚᱣᱟ ᱨᱟᱥᱴᱨᱚᱯᱚᱛᱤ ᱢᱟᱹᱱ ᱢᱟᱹᱪᱤ ᱨᱮ ᱡᱩᱫᱤ ᱫᱩᱲᱩᱵᱚᱜᱼᱟ, ᱡᱩᱫᱤ ᱱᱩᱭ ᱨᱟᱥᱴᱨᱚᱯᱚᱛᱤ ᱦᱩᱭᱩᱜᱼᱟ, ᱛᱟᱦᱚᱞᱮ ᱱᱚᱣᱟ ᱨᱟᱥᱴᱨᱚᱯᱚᱛᱤ ᱨᱮᱱᱟᱜ ᱡᱟᱦᱟᱸ ᱢᱟᱹᱱ, ᱨᱟᱥᱴᱨᱚᱯᱚᱛᱤ ᱢᱟᱹᱪᱤ ᱨᱮᱱᱟᱜ ᱡᱟᱦᱟᱸ ᱢᱟᱹᱱ, ᱚᱱᱟ ᱫᱚ ᱱᱚᱥᱴᱚᱜ ᱠᱟᱱᱟ, ᱱᱚᱝᱠᱟ ᱠᱚ ᱢᱮᱱ ᱥᱚᱫᱚᱨ ᱟᱠᱟᱫᱟ ᱱᱩᱠᱩ ᱪᱷᱟᱹᱛᱤᱠ ᱡᱟᱹᱛᱤ ᱠᱚ᱾ ᱟᱫᱚ ᱱᱚᱣᱟ ᱠᱟᱛᱷᱟ ᱫᱚᱭ ᱥᱚᱫᱚᱨ ᱟᱠᱟᱫᱟ ᱛᱨᱤᱱᱚᱢᱩᱞ ᱨᱮᱱ ᱥᱟᱝᱥᱚᱫ ᱥᱳᱜᱚᱛ ᱨᱟᱭ᱾ ᱩᱱᱤ ᱥᱳᱜᱚᱛ ᱨᱟᱭᱟᱜ ᱠᱟᱛᱷᱟ ᱞᱮᱠᱟᱛᱮ, ᱩᱱᱟᱹᱜ ᱫᱤᱱ ᱩᱱᱟᱹᱜ ᱨᱟᱥᱴᱨᱚᱯᱚᱛᱤ ᱠᱚ ᱪᱟᱞᱟᱣᱱᱟ, ᱡᱟᱦᱟᱸ ᱞᱮᱠᱟ ᱨᱟᱡᱮᱱᱫᱨᱚ ᱯᱨᱚᱥᱟᱫᱽ, ᱛᱟᱨᱯᱚᱨ ᱡᱟᱠᱤᱨ ᱦᱳᱥᱮᱱ, ᱡᱤᱵᱷᱤ ᱨᱚᱢᱚᱱ, ᱩᱱᱠᱩ ᱥᱟᱱᱟᱢ ᱜᱮ ᱡᱳᱜᱽᱜᱚᱛᱟᱢᱩᱞᱚᱠ ᱦᱚᱲ ᱠᱚ ᱛᱟᱦᱮᱸ ᱠᱟᱱᱟ, ᱡᱟᱦᱟᱸ ᱫᱚ ᱨᱟᱥᱴᱨᱚᱯᱚᱛᱤ ᱫᱩᱲᱩᱵᱚᱜ ᱞᱟᱹᱜᱤᱫ ᱦᱚᱸ ᱢᱤᱫᱴᱟᱝ ᱵᱩᱫᱽᱫᱷᱤ ᱞᱟᱜᱟᱜᱼᱟ, ᱜᱮᱭᱟᱱ ᱞᱟᱜᱟᱜᱼᱟ, ᱡᱳᱜᱽᱜᱚᱛᱟ ᱞᱟᱜᱟᱜᱼᱟ, ᱚᱱᱟ ᱞᱮᱠᱟᱱ ᱦᱚᱲ ᱠᱚ ᱛᱟᱦᱮᱸ ᱠᱟᱱᱟ᱾ ᱢᱮᱱᱠᱷᱟᱱ ᱱᱩᱭ ᱫᱨᱚᱯᱚᱫᱤ ᱢᱩᱨᱢᱩ ᱪᱮᱫ ᱦᱚᱸ ᱚᱱᱠᱟᱱᱟᱜ ᱜᱮᱭᱟᱱ ᱵᱟᱹᱱᱩᱜ ᱛᱟᱭᱟ ᱡᱮ ᱱᱚᱣᱟ ᱨᱟᱥᱴᱨᱚᱯᱚᱛᱤ ᱢᱟᱹᱪᱤ ᱨᱮ ᱫᱩᱲᱩᱵᱚᱜᱼᱟ ᱥᱮ ᱨᱟᱥᱴᱨᱚᱯᱚᱛᱤ ᱦᱩᱭᱩᱜᱼᱟ᱾ ᱛᱚᱵᱮ ᱱᱚᱜᱼᱚᱭ ᱡᱮ ᱱᱩᱭ ᱥᱟᱱᱛᱟᱞ ᱠᱟᱱᱟᱭ, ᱱᱚᱣᱟ ᱥᱟᱱᱛᱟᱞ ᱠᱟᱱ ᱛᱮᱜᱮ ᱯᱟᱥᱮᱡ ᱱᱚᱝᱠᱟᱱᱟᱜ ᱜᱩᱱᱟᱹᱱ ᱵᱷᱟᱵᱽᱱᱟ ᱥᱮ ᱱᱚᱝᱠᱟᱱᱟᱜ ᱟᱹᱲᱤᱥ ᱫᱚ ᱤᱧ ᱫᱚᱧ ᱢᱮᱱᱟ᱾ ᱠᱟᱨᱚᱱ ᱥᱟᱱᱛᱟᱞ ᱡᱟᱹᱛᱤ ᱫᱚ ᱡᱟᱦᱟᱸ ᱛᱤᱱ ᱢᱟᱨᱟᱝ ᱦᱚᱲ ᱜᱮᱢ ᱦᱩᱭᱩᱜ, ᱡᱟᱦᱟᱸ ᱛᱤᱱ ᱢᱟᱨᱟᱝ ᱚᱯᱷᱤᱥᱟᱨ ᱜᱮᱢ ᱦᱩᱭᱩᱜ, ᱟᱢ ᱫᱚ ᱡᱚᱛᱚ ᱠᱷᱚᱱ ᱠᱟᱹᱴᱤᱡ ᱡᱟᱹᱛᱤ ᱥᱮ ᱟᱢ ᱫᱚ ᱟᱹᱰᱤ ᱠᱚ ᱟᱹᱲᱤᱥᱟᱢᱟ᱾ ᱠᱟᱨᱚᱱ ᱟᱢᱟᱜ ᱥᱚᱢᱟᱡᱽ ᱦᱚᱸ ᱵᱟᱹᱲᱤᱡ ᱜᱮᱭᱟ ᱟᱨ ᱡᱟᱦᱟᱸ ᱞᱮᱠᱟ ᱛᱮᱜᱮ ᱢᱟᱱᱮ ᱡᱟᱦᱟᱸᱭ ᱦᱮᱱᱟᱜ ᱠᱚᱣᱟ ᱠᱟᱹᱴᱤᱡ ᱡᱟᱹᱛᱤ, ᱡᱟᱦᱟᱸ ᱫᱚ ᱟᱹᱫᱤᱵᱟᱹᱥᱤ ᱢᱟᱱᱮ ᱮᱥᱴᱤ, ᱟᱹᱰᱤ ᱠᱚ ᱟᱹᱲᱤᱥ ᱟᱵᱚᱱᱟ᱾ ᱡᱟᱦᱟᱸᱭ ᱠᱟᱱᱟ ᱠᱚ ᱠᱟᱹᱴᱤᱡ ᱡᱟᱹᱛᱤ, ᱱᱩᱠᱩ ᱫᱚ ᱥᱟᱱᱟᱢ ᱠᱚᱜᱮ ᱠᱚ ᱟᱹᱲᱤᱥ ᱠᱚᱣᱟ᱾ ᱟᱫᱚ ᱱᱚᱜᱼᱚ ᱱᱚᱝᱠᱟ ᱫᱤᱠᱩ ᱡᱟᱹᱛ ᱢᱟ ᱟᱨᱦᱚᱸ ᱥᱟᱱᱛᱟᱞ ᱚᱠᱟ ᱞᱮᱠᱟ ᱪᱚ ᱟᱨᱦᱚᱸ ᱵᱟᱹᱲᱤᱡ ᱵᱷᱟᱥᱟᱛᱮ ᱱᱚᱝᱠᱟ ᱦᱚᱸᱠᱚ ᱢᱮᱛᱟ ᱵᱟᱲᱟ ᱟᱠᱚᱣᱟ᱾ ᱢᱟ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱜᱤᱧ ᱞᱟᱹᱭ ᱠᱮᱫ, ᱱᱚᱜᱼᱚᱭ ᱡᱮ ᱫᱨᱚᱯᱚᱫᱤ ᱢᱩᱨᱢᱩ ᱱᱩᱱᱟᱹᱜ ᱠᱚ ᱟᱹᱲᱤᱥᱟᱭ ᱠᱟᱱ, ᱱᱚᱜᱼᱚᱭ ᱢᱟᱹᱱ ᱵᱟᱹᱱᱩᱜ ᱛᱟᱭᱟ ᱥᱮ ᱜᱮᱭᱟᱱ ᱵᱟᱹᱱᱩᱜ ᱛᱟᱭᱟ ᱱᱚᱣᱟ ᱨᱟᱥᱴᱨᱚᱯᱚᱛᱤ ᱦᱩᱭᱩᱜ ᱞᱟᱹᱜᱤᱫ, ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ ᱥᱮ ᱮᱲᱮᱭᱟ, ᱠᱚᱢᱮᱱᱴ ᱠᱟᱛᱮ ᱯᱮ ᱞᱟᱹᱭ ᱫᱟᱲᱮᱣᱟᱹᱧᱟ᱾ ᱢᱮᱱᱠᱷᱟᱱ ᱱᱚᱜᱼᱚᱭ ᱥᱟᱹᱨᱤᱜᱮ ᱟᱹᱰᱤ ᱞᱟᱡᱟᱯᱟᱲᱟ ᱠᱟᱛᱷᱟ ᱠᱟᱱᱟ᱾ ᱛᱤᱦᱤᱧ ᱱᱩᱭ ᱫᱨᱚᱯᱚᱫᱤ ᱢᱩᱨᱢᱩ, ᱡᱟᱦᱟᱸ ᱫᱚ ᱡᱷᱟᱲᱠᱷᱚᱸᱰ ᱨᱮ ᱨᱟᱡᱽᱯᱟᱞ ᱦᱚᱸᱭ ᱛᱟᱦᱮᱸ ᱠᱟᱱᱟ, ᱥᱟᱶᱛᱮ ᱡᱮᱞᱟ ᱯᱚᱨᱤᱥᱚᱫ ᱮ ᱛᱟᱦᱮᱸ ᱠᱟᱱᱟ, ᱟᱨᱦᱚᱸ ᱮᱢᱮᱞᱮ ᱦᱚᱸᱭ ᱛᱟᱦᱮᱸ ᱠᱟᱱᱟ᱾ ᱟᱫᱚ ᱱᱚᱝᱠᱟ ᱠᱟᱛᱮ ᱱᱩᱭᱟᱭ ᱠᱟᱹᱢᱤ ᱟᱹᱜᱩ ᱟᱠᱟᱫᱼᱟ, ᱢᱮᱱᱠᱷᱟᱱ ᱛᱤᱦᱤᱧ ᱱᱩᱭ ᱱᱚᱝᱠᱟ ᱠᱚ ᱢᱮᱛᱟᱭ ᱠᱟᱱᱟ ᱡᱮ ᱱᱩᱭᱟᱜ ᱢᱟᱹᱱ ᱵᱟᱹᱱᱩᱜ ᱛᱟᱭᱟ, ᱥᱮ ᱱᱚᱣᱟ ᱨᱮᱱᱟᱜ ᱫᱩᱲᱩᱵ ᱨᱮᱱᱟᱜ, ᱱᱚᱣᱟ ᱨᱟᱥᱴᱨᱚᱯᱚᱛᱤ ᱦᱩᱭᱩᱜ ᱨᱮᱱᱟᱜ ᱡᱳᱜᱽᱜᱚᱛᱟ ᱵᱟᱹᱱᱩᱜ ᱛᱟᱭᱟ, ᱜᱮᱭᱟᱱ ᱵᱟᱹᱱᱩᱜ ᱛᱟᱭᱟ, ᱱᱚᱝᱠᱟᱱᱟᱜ ᱠᱟᱛᱷᱟ ᱠᱚ ᱞᱟᱹᱭ ᱥᱚᱫᱚᱨ ᱠᱟᱜᱼᱟ᱾ ᱟᱫᱚ ᱥᱟᱹᱨᱤᱜᱮ ᱟᱵᱚ ᱟᱹᱫᱤᱵᱟᱹᱥᱤ ᱥᱟᱱᱛᱟᱲ ᱫᱚ ᱟᱹᱰᱤ ᱠᱚ ᱟᱹᱲᱤᱥ ᱟᱵᱚᱱᱟ ᱱᱚᱣᱟ ᱵᱷᱟᱨᱚᱛ ᱫᱤᱥᱚᱢ ᱨᱮ᱾ ᱟᱵᱚᱣᱟᱜ ᱢᱟᱹᱱ ᱜᱮ ᱵᱟᱹᱱᱩᱜ ᱛᱟᱵᱚᱱᱟ ᱡᱮ ᱟᱵᱚ ᱦᱚᱸ ᱢᱤᱫᱴᱟᱝ ᱵᱷᱟᱨᱚᱛ ᱫᱤᱥᱚᱢ ᱨᱮᱱ ᱱᱟᱜᱚᱨᱤᱠ ᱠᱟᱱᱟ ᱵᱚᱱ᱾ ᱵᱷᱟᱨᱚᱛ ᱫᱤᱥᱚᱢ ᱨᱮ ᱟᱵᱚᱣᱟᱜ ᱦᱚᱸ ᱥᱚᱢᱟᱱ ᱚᱫᱷᱤᱠᱟᱨ ᱢᱮᱱᱟᱜᱼᱟ, ᱥᱟᱱᱟᱢ ᱞᱮᱠᱟᱱᱟᱜ ᱦᱩᱭᱩᱜ ᱨᱮᱱᱟᱜ ᱚᱫᱷᱤᱠᱟᱨ ᱢᱮᱱᱟᱜᱼᱟ᱾ ᱟᱫᱚ ᱪᱮᱫ ᱮᱢ ᱢᱮᱱᱟ, ᱟᱵᱚᱣᱟᱜ ᱡᱟᱹᱛᱤ ᱜᱮᱪᱚ ᱪᱷᱤᱝ ᱪᱷᱟᱹᱛᱩᱨ ᱜᱮᱭᱟ, ᱚᱱᱟ ᱛᱮᱜᱮ ᱟᱵᱚ ᱛᱮᱦᱮᱧ ᱫᱷᱟᱹᱵᱤᱡ ᱱᱚᱝᱠᱟ ᱫᱤᱠᱩ ᱠᱚᱠᱚ ᱧᱮᱞᱮᱫ ᱵᱚᱱᱟ᱾ ᱢᱟ ᱟᱫᱚ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮ ᱱᱩᱱᱟᱹᱜ ᱜᱟᱱ ᱜᱮ, ᱟᱨᱦᱚᱸ ᱱᱟᱣᱟ ᱵᱷᱤᱰᱤᱭᱳ ᱵᱚᱱ ᱧᱟᱯᱟᱢᱟ᱾ ᱡᱚᱦᱟᱨ᱾